ᱛᱚ ᱡᱚᱛᱚ ᱠᱚ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸᱧ ᱱᱟᱯᱟᱭ ᱜᱮᱭᱟ᱾ ᱛᱚ ᱤᱧᱟᱹᱜ ᱫᱮᱭᱟ ᱨᱮᱯᱮ ᱧᱮᱞ ᱧᱟᱢ ᱫᱟᱲᱮᱭᱟᱜ ᱠᱟᱱ ᱜᱮᱭᱟ, ᱢᱤᱫᱴᱮᱱ ᱰᱨᱟᱢᱤᱧ ᱜᱚᱜ ᱠᱟᱫᱟ, ᱚᱱᱟ ᱫᱚ ᱨᱟᱱᱤᱧ ᱯᱚᱪᱚᱨ ᱞᱟᱹᱜᱤᱫ ᱦᱩᱲᱩ ᱵᱟᱹᱭᱦᱟᱹᱲ ᱨᱮ᱾ ᱤᱧᱟᱹᱜ ᱟᱭᱢᱟ ᱰᱷᱮᱨ ᱵᱷᱤᱰᱤᱭᱳ ᱨᱮᱯᱮ ᱧᱮᱞ ᱠᱟᱫᱟ ᱡᱮ ᱟᱞᱮ ᱦᱩᱲᱩ ᱞᱮ ᱨᱚᱦᱚᱭ ᱠᱮᱫᱟ, ᱟᱹᱰᱤ ᱫᱤᱱ ᱨᱮᱞᱮ ᱨᱚᱦᱚᱭ ᱠᱮᱫᱟ ᱦᱩᱲᱩ, ᱡᱮᱭᱥᱮ ᱡᱩᱱ ᱜᱟᱱ ᱨᱮ ᱡᱟᱹᱱᱤᱡ ᱞᱮ ᱨᱚᱦᱚᱭ ᱠᱮᱫᱟ ᱦᱩᱲᱩ᱾ ᱟᱫᱚ ᱚᱱᱟ ᱵᱷᱤᱰᱤᱭᱳᱧ ᱫᱮᱠᱷᱟᱣ ᱯᱮ ᱛᱟᱦᱮᱱᱟ᱾ ᱟᱫᱚ ᱚᱱᱟ ᱦᱩᱲᱩ ᱫᱚ ᱵᱷᱟᱹᱫᱟᱹᱭ ᱦᱩᱲᱩ ᱠᱟᱱᱟ, ᱦᱩᱲᱩ ᱨᱮᱱᱟᱜ ᱧᱩᱛᱩᱢ ᱫᱚ ᱠᱟᱱᱟ ᱵᱤᱦᱟᱨᱤ᱾ ᱟᱫᱚ ᱚᱱᱟ ᱵᱤᱦᱟᱨᱤ ᱢᱟᱱᱮ ᱱᱤᱛᱚᱜ ᱜᱮᱞᱮᱜ ᱞᱟᱹᱜᱤᱫ ᱟᱨ 2-3 ᱦᱟᱯᱛᱟ ᱥᱮ ᱵᱟᱫ, ᱟᱨ 2-3 ᱦᱟᱯᱛᱟ ᱵᱟᱫ ᱜᱮᱞᱮᱜᱼᱟ᱾ ᱟᱫᱚ ᱚᱸᱰᱮ ᱨᱟᱱ ᱞᱤᱧ ᱞᱟᱜᱟᱣ ᱞᱟᱹᱜᱤᱫ᱾ ᱤᱧ ᱢᱟᱨᱟᱝᱵᱟ ᱫᱚ ᱪᱟᱞᱟᱣ ᱞᱟᱦᱟᱣ ᱠᱟᱱᱟ, ᱟᱫᱚ ᱤᱧ ᱫᱚᱧ ᱪᱟᱞᱟᱜ ᱠᱟᱱᱟ᱾ ᱱᱚᱜᱼᱚᱭ ᱢᱤᱫᱴᱮᱡ ᱵᱟᱹᱴᱤᱧ ᱥᱟᱵ ᱠᱟᱫᱟ, ᱜᱟᱢᱪᱷᱟ ᱰᱮᱸᱜᱟᱣ ᱠᱟᱹᱱᱟᱹᱧ, ᱥᱟᱲᱤᱧ ᱦᱚᱨᱚᱜ ᱠᱟᱫᱟ ᱟᱨ ᱰᱨᱟᱢᱤᱧ ᱜᱚᱜ ᱠᱟᱫᱟ᱾ ᱱᱤᱭᱟᱹ ᱠᱚᱨᱮ ᱫᱚ ᱜᱚᱴᱟ ᱦᱩᱲᱩ ᱠᱚ ᱨᱚᱦᱚᱭ ᱪᱟᱵᱟ ᱠᱮᱫᱟ᱾ ᱟᱞᱮ ᱥᱮᱫ ᱫᱚ ᱢᱟᱱᱮ ᱦᱩᱲᱩ ᱠᱚ ᱨᱚᱦᱚᱭ ᱪᱟᱵᱟ ᱠᱮᱫᱟ, ᱡᱮᱭᱥᱮ ᱡᱩᱱ ᱠᱷᱚᱱ ᱠᱚ ᱮᱦᱚᱵ ᱠᱟᱱᱟ, ᱡᱩᱱ ᱡᱩᱞᱟᱭ ᱛᱮᱜᱮ ᱠᱚ ᱨᱚᱦᱚᱭ ᱪᱟᱵᱟ ᱠᱮᱫᱟ᱾ ᱟᱨ ᱟᱫᱚᱢ ᱠᱚᱜᱮ ᱵᱟᱠᱚ ᱨᱚᱦᱚᱭ ᱠᱟᱫᱟ, ᱢᱤᱫ ᱵᱟᱨ ᱦᱚᱲ᱾ ᱟᱫᱚ ᱩᱱᱠᱩ ᱦᱚᱸᱠᱚ ᱨᱚᱦᱚᱭ ᱪᱟᱵᱟᱭᱟ ᱱᱤᱭᱟᱹ ᱡᱩᱞᱟᱭ ᱥᱮ ᱟᱜᱚᱥᱴ ᱯᱷᱟᱥᱴ ᱯᱷᱟᱥᱴ ᱜᱮᱠᱚ ᱨᱚᱦᱚᱭ ᱪᱟᱵᱟᱭᱟ ᱦᱟᱸᱜ᱾ ᱟᱨ ᱫᱟᱜ ᱜᱮ ᱵᱟᱭ ᱫᱟᱜ ᱮᱫᱟ, ᱡᱟᱹᱯᱟᱹᱭ ᱫᱟᱜ ᱠᱚᱛᱮ ᱞᱮ ᱨᱚᱦᱚᱭ ᱵᱟᱲᱟᱭᱮᱫᱟ᱾ ᱛᱚ ᱜᱟᱛᱮ ᱠᱚ, ᱫᱟᱜ ᱨᱮᱱᱟᱜ ᱨᱚᱲ ᱥᱟᱶ ᱥᱟᱶ ᱛᱮᱜᱮ ᱫᱟᱜ ᱧᱩᱨ ᱮᱦᱚᱵ ᱮᱱᱟ᱾ ᱤᱧ ᱢᱮᱱᱮᱫ ᱠᱟᱱ ᱛᱟᱦᱮᱱᱟ ᱡᱮ ᱟᱞᱮ ᱥᱮᱫ ᱵᱟᱭ ᱫᱟᱜ ᱵᱟᱲᱟᱭᱮᱫᱟ, ᱟᱫᱚ ᱧᱮᱞ ᱢᱮ, ᱛᱮᱦᱮᱧ ᱨᱟᱱ ᱞᱟᱜᱟᱣ ᱤᱧ ᱢᱮᱱ ᱠᱮᱫᱟ, ᱠᱤᱱᱛᱩ ᱛᱮᱦᱮᱧ ᱜᱮ ᱫᱟᱜ ᱮᱫᱟ᱾ ᱧᱮᱞ ᱢᱮ, ᱦᱮᱸ, ᱫᱟᱜ ᱧᱩᱨᱦᱟᱹᱜ ᱠᱟᱱᱟ ᱢᱤᱫ ᱵᱟᱨ, ᱢᱤᱫ ᱵᱟᱨ ᱥᱮ ᱟᱭᱢᱟ ᱰᱷᱮᱨ ᱧᱩᱨᱦᱟᱹᱜ ᱠᱟᱱᱟ ᱢᱟᱱᱮ᱾ ᱟᱨ ᱡᱩᱫᱤ ᱨᱟᱱ ᱞᱟᱜᱟᱣ ᱠᱟᱛᱮ ᱫᱟᱜ ᱞᱮᱠᱷᱟᱱ ᱡᱟᱦᱟᱱᱟᱜ ᱨᱟᱱ ᱞᱟᱜᱟᱣ ᱨᱮᱱᱟᱜ ᱯᱷᱟᱭᱫᱟ ᱵᱟᱹᱱᱩᱜᱼᱟ, ᱡᱚᱛᱚ ᱢᱟᱱᱮ ᱧᱩᱨᱦᱟᱹ ᱪᱟᱵᱟᱜᱼᱟ, ᱫᱟᱜ ᱨᱮᱜᱮ ᱢᱤᱞᱟᱹᱣ ᱪᱟᱵᱟᱜᱼᱟ᱾ ᱟᱫᱚ ᱟᱨᱦᱚᱸ ᱧᱮᱞᱚᱜ ᱠᱟᱱ ᱜᱮᱭᱟ, ᱞᱟᱜᱟᱣ ᱟᱹᱞᱤᱧ᱾ ᱧᱮᱞ ᱯᱮ, ᱫᱟᱜ ᱧᱩᱨᱦᱟᱹᱜ ᱠᱟᱱᱟ, ᱚᱛ ᱨᱮᱧ ᱫᱮᱠᱷᱟᱣ ᱟᱯᱮᱭᱟ᱾ ᱢᱤᱫ ᱵᱟᱨ ᱧᱩᱨᱦᱟᱹᱜ ᱠᱟᱱᱟ ᱫᱟᱜ, ᱢᱤᱫ ᱵᱟᱨ ᱫᱚ ᱵᱟᱝ, ᱟᱭᱢᱟ ᱰᱷᱮᱨ ᱧᱩᱨᱦᱟᱹᱜ ᱠᱟᱱᱟ᱾ ᱟᱨ ᱢᱤᱫ ᱵᱟᱨᱤᱧ ᱞᱟᱹᱭ ᱟᱯᱮ ᱠᱟᱱᱟ, ᱚᱸᱰᱮ ᱛᱟᱦᱮᱸ ᱞᱮᱱᱠᱷᱟᱱ ᱢᱤᱫ ᱜᱷᱟᱹᱲᱤ ᱜᱟᱱ ᱩᱵ ᱯᱟᱨᱟᱢ ᱞᱚᱦᱚᱫ ᱪᱟᱵᱟᱜᱼᱟ᱾ ᱟᱨ ᱱᱤᱭᱟᱹ ᱫᱚ ᱠᱟᱱᱟ ᱵᱟᱜᱟᱱ, ᱱᱤᱭᱟᱹ ᱵᱟᱜᱟᱱ ᱨᱮᱱᱟᱜ ᱧᱩᱛᱩᱢ ᱫᱚ ᱠᱟᱱᱟ ᱢᱟᱹᱲᱤᱯᱤᱲᱟᱹ ᱠᱚ ᱢᱮᱛᱟᱜᱼᱟ᱾ ᱱᱚᱰᱮ ᱦᱚᱲ ᱠᱚ ᱨᱟᱯᱟᱜ ᱵᱟᱲᱟᱭᱮᱫ ᱠᱚ ᱛᱟᱦᱮᱱᱟ ᱟᱹᱰᱤ ᱫᱤᱱ, ᱥᱟᱹᱫᱷᱩ ᱦᱚᱲ, ᱵᱤᱫᱤᱱ ᱦᱚᱲ᱾ ᱟᱨ ᱵᱟᱲᱟᱭ ᱜᱮ ᱤᱥᱟᱹᱲ ᱦᱚᱲᱢᱚ ᱠᱚ ᱛᱚᱯᱟ ᱠᱚ᱾ ᱟᱨ ᱱᱤᱭᱟᱹ ᱫᱚ ᱮᱠᱷᱮᱱ ᱨᱟᱡᱚ ᱦᱟᱥᱟ ᱠᱟᱱᱟ, ᱨᱟᱡᱚ ᱢᱚᱛᱞᱚᱵ ᱨᱟᱡᱚ᱾ ᱛᱚ ᱜᱟᱛᱮ ᱠᱚ, ᱟᱹᱰᱤ ᱫᱤᱱ ᱠᱷᱚᱱ, ᱛᱤᱱ ᱡᱚᱠᱷᱚᱱ ᱠᱟᱹᱴᱤᱡ ᱤᱧ ᱛᱟᱦᱮᱸ ᱠᱟᱱᱟ ᱵᱟᱝ, ᱡᱚᱠᱷᱚᱱ ᱱᱚᱸᱰᱮ ᱦᱤᱡᱩᱜ ᱤᱧ ᱵᱚᱛᱚᱨᱚᱜ ᱠᱟᱱ ᱛᱟᱦᱮᱱᱟ, ᱪᱮᱫᱟᱜ ᱡᱮ ᱱᱚᱸᱰᱮ ᱦᱚᱲ ᱠᱚ ᱨᱟᱯᱟᱜ ᱵᱟᱲᱟ ᱠᱚᱣᱟ᱾ ᱟᱨ ᱱᱤᱭᱟᱹ ᱠᱚᱨᱮ ᱟᱹᱰᱤ ᱜᱟᱡᱟᱲ ᱛᱟᱦᱮᱸ ᱠᱟᱱᱟ, ᱢᱟᱱᱮ ᱵᱚᱛᱚᱨ ᱟᱹᱭᱠᱟᱹᱜ ᱠᱟᱱ ᱛᱟᱦᱮᱱᱟ, ᱵᱷᱩᱛ ᱠᱚ ᱧᱟᱢᱟ, ᱪᱤᱞᱤ ᱠᱚ ᱧᱟᱢᱟ᱾ ᱟᱫᱚ ᱱᱮᱛᱟᱨ ᱫᱚ ᱥᱟᱱᱟᱢ ᱥᱟᱯᱷᱟ ᱪᱟᱵᱟᱣ ᱠᱟᱱᱟ, ᱟᱥᱛᱮ ᱟᱥᱛᱮ ᱥᱟᱯᱷᱟᱜ ᱠᱟᱱᱟ ᱜᱚᱴᱟ᱾ ᱛᱚ ᱜᱟᱛᱮ ᱠᱚ, ᱤᱧ ᱢᱟᱨᱟᱝᱵᱟᱧ ᱠᱩᱞᱤ ᱠᱮᱫᱮᱭᱟ ᱡᱮ ᱤᱧ ᱦᱚᱧ ᱯᱚᱪᱚᱨᱟ ᱢᱟᱨᱟᱝᱵᱟ, ᱟᱫᱚᱭ ᱢᱮᱱ ᱠᱮᱫᱟ ᱡᱮ ᱯᱚᱪᱚᱨ ᱢᱮ, ᱯᱷᱟᱞᱛᱩ ᱚᱱᱟ ᱫᱟᱜ ᱵᱷᱚᱨᱟᱣ ᱞᱟᱦᱟᱭ ᱢᱮ᱾ ᱟᱫᱚ ᱚᱱᱟ ᱡᱟᱹᱯᱤᱫ ᱨᱮ ᱫᱟᱜ ᱧᱮᱞᱚᱜ ᱠᱟᱱᱟ, ᱱᱚᱜᱼᱚᱭ ᱰᱷᱮᱰᱮ ᱱᱟᱞᱟ᱾ ᱟᱫᱚ ᱱᱚᱣᱟ ᱨᱮᱱᱟᱜ ᱜᱮ ᱫᱟᱜ ᱤᱧ ᱵᱷᱚᱨᱟᱣᱟ, ᱱᱚᱣᱟ ᱨᱮᱱᱟᱜ ᱫᱟᱜ ᱢᱟᱱᱮ ᱱᱚᱰᱮᱧ ᱵᱷᱚᱨᱟᱣᱟ᱾ ᱟᱨ ᱚᱸᱰᱮ ᱨᱟᱱ ᱞᱟᱜᱟᱣ ᱠᱟᱛᱮ ᱤᱧ ᱯᱚᱪᱚᱨᱟ᱾ ᱡᱟᱹᱯᱟᱹᱭ ᱫᱚ ᱦᱟᱱᱟ ᱟᱹᱰᱤ ᱟᱹᱲᱛᱮ ᱦᱮᱱᱟᱜᱼᱟ, ᱦᱟᱱᱟ ᱵᱟᱜᱟᱱ ᱟᱹᱰᱤ ᱟᱹᱲᱛᱮ ᱚᱱᱠᱟ ᱛᱟᱦᱮᱸ ᱠᱟᱱᱟ᱾ ᱟᱨ ᱚᱱᱟ ᱠᱷᱮᱛ ᱠᱷᱚᱱ ᱫᱚ ᱱᱚᱛᱮ ᱠᱚ ᱱᱟᱞᱟ ᱟᱹᱜᱩ ᱠᱟᱫᱟ, ᱱᱚᱜᱼᱚᱭ ᱦᱟᱱᱛᱮ ᱱᱚᱛᱮ᱾ ᱛᱟᱦᱚᱞᱮ ᱠᱷᱟᱱ ᱫᱟᱜ ᱤᱧ ᱵᱷᱚᱨᱟᱣ ᱟᱭᱟ, ᱧᱮᱞ ᱢᱮ᱾ ᱦᱩᱭᱩᱜᱼᱟ ᱡᱟᱹᱱᱤᱡ, ᱟᱢ ᱴᱷᱮᱱ ᱵᱷᱚᱨᱟᱣ ᱠᱟᱫᱟ, ᱧᱮᱞ ᱢᱮ ᱠᱷᱟᱹᱞᱤ᱾ ᱞᱟᱛᱟᱨᱟ ᱥᱟᱯᱷᱟ ᱫᱚ ᱥᱟᱯᱷᱟ ᱜᱮᱭᱟ, ᱠᱤᱱᱛᱩ ᱛᱷᱚᱲᱟ ᱜᱟᱱ ᱩᱱᱟᱹᱜ ᱥᱟᱯᱷᱟ ᱦᱚᱸ ᱵᱟᱝ᱾ ᱪᱤᱠᱟᱹᱛᱮ ᱧᱮᱞ ᱫᱟᱲᱮᱭᱟᱜ ᱠᱟᱱᱟ᱾ ᱟᱢᱟᱴ ᱦᱩᱭᱱᱟ᱾ ᱱᱤᱭᱟᱹ ᱞᱟᱜᱟᱣ ᱞᱮᱠᱷᱟᱱ ᱫᱚ ᱢᱚᱡᱽ ᱛᱮ ᱤᱭᱟᱹᱜᱼᱟ, ᱜᱮᱞᱮᱜᱼᱟ᱾ ᱱᱤᱭᱟᱹ ᱦᱟᱛᱟᱣ ᱢᱮ ᱚᱱᱟ ᱫᱚ᱾ ᱫᱟᱜ ᱠᱟᱱᱟ ᱫᱚ᱾ ᱫᱟᱜ ᱠᱟᱱᱟ ᱛᱚ᱾ ᱤᱭᱟᱹ, ᱚᱸᱰᱮ᱾ ᱦᱟᱱᱟ ᱨᱮ ᱚᱱᱠᱟ᱾ ᱛᱚ ᱜᱟᱛᱮ ᱠᱚ, ᱟᱹᱰᱤ ᱨᱟᱸᱜᱟᱣ ᱮ ᱫᱟᱜ ᱠᱮᱫᱟ, ᱚᱱᱟ ᱜᱮ ᱯᱮ ᱧᱮᱞ ᱫᱟᱲᱮᱭᱟᱜ ᱠᱟᱱᱟ᱾ ᱟᱫᱚ ᱱᱚᱣᱟ ᱫᱚ ᱩᱢᱩᱞ ᱠᱟᱛᱮ ᱚᱱᱟ ᱚᱲᱟᱜ ᱨᱮ ᱫᱟᱹᱲ ᱟᱹᱜᱩ ᱠᱮᱫᱟ, ᱩᱢᱩᱞ ᱚᱲᱟᱜ ᱨᱮᱜᱮ᱾ ᱟᱨ ᱦᱟᱹᱱᱠᱤᱱ ᱫᱚ ᱦᱟᱸᱰᱮ ᱜᱮ ᱢᱮᱱᱟᱜ ᱠᱤᱱᱟ᱾ ᱱᱚᱸᱰᱮ ᱵᱟᱨᱭᱟ ᱦᱚᱲ ᱧᱟᱢ ᱠᱮᱫ ᱠᱤᱱᱟ, ᱯᱷᱨᱤ ᱯᱷᱟᱭᱟᱨ ᱯᱞᱮᱭᱟᱨ᱾ ᱛᱚ ᱜᱟᱛᱮ ᱠᱚ, ᱡᱩᱫᱤ ᱯᱷᱟᱭᱱᱟᱞᱤ ᱫᱟᱜ ᱵᱷᱟᱜᱟᱣ ᱮᱱᱟ, ᱤᱧ ᱫᱚ ᱱᱟᱥᱮ ᱱᱟᱥᱮ ᱥᱤᱛᱩᱝ ᱫᱟᱭ᱾ ᱟᱫᱚ ᱚᱸᱰᱮ ᱢᱤᱫ ᱜᱷᱟᱹᱲᱤᱡ ᱜᱟᱛᱮ ᱠᱚ ᱛᱟᱦᱮᱸ ᱠᱟᱱᱟ ᱵᱟᱨᱭᱟ ᱯᱮᱭᱟ ᱜᱟᱱ, ᱟᱫᱚ ᱚᱸᱰᱮ ᱯᱷᱨᱤ ᱯᱷᱟᱭᱟᱨ ᱠᱚ ᱠᱷᱮᱞᱮᱫ ᱠᱟᱱ ᱛᱟᱦᱮᱱᱟ᱾ ᱟᱫᱚ ᱩᱱᱠᱩ ᱧᱮᱞ ᱛᱮ ᱤᱧ ᱯᱷᱨᱤ ᱯᱷᱟᱭᱟᱨ ᱠᱷᱮᱞᱟ ᱥᱟᱱᱟ ᱠᱤᱫᱤᱧᱟ, ᱟᱫᱚ ᱢᱤᱫ ᱜᱷᱟᱹᱲᱤᱡ ᱯᱷᱨᱤ ᱯᱷᱟᱭᱟᱨ ᱤᱧ ᱠᱷᱮᱞᱟ ᱠᱮᱫᱟ᱾ ᱟᱨ ᱤᱧ ᱫᱚ ᱥᱤᱛᱩᱝ ᱫᱟᱭ ᱟᱨ ᱱᱟᱥᱮ ᱱᱟᱥᱮ ᱫᱟᱜ ᱧᱩᱨᱦᱟᱹᱜ ᱠᱟᱱ ᱜᱮᱭᱟ᱾ ᱟᱫᱚ ᱮᱱᱨᱮᱦᱚᱸᱧ ᱪᱟᱞᱟᱜ ᱠᱟᱱᱟ ᱟᱨ ᱚᱸᱰᱮ ᱨᱟᱱᱤᱧ ᱯᱚᱪᱚᱨᱟ᱾ ᱢᱤᱫᱴᱮᱡ ᱦᱚᱲᱮ ᱯᱚᱪᱚᱨᱮᱫ ᱠᱟᱱ ᱜᱮᱭᱟ, ᱟᱞᱮ ᱴᱚᱞᱟ ᱨᱮᱱ ᱠᱟᱱ ᱜᱮᱭᱟᱭ, ᱫᱟᱫᱟ ᱠᱚ ᱢᱮᱛᱟᱭᱟ, ᱢᱟᱱᱮ ᱫᱟᱫᱟᱧ ᱢᱮᱛᱟᱭᱟ ᱤᱧ ᱟᱫᱚ᱾ ᱵᱟᱠᱷᱟᱡ ᱤᱧ ᱠᱷᱚᱱ ᱫᱚ ᱟᱹᱰᱤ ᱞᱟᱹᱴᱩ ᱜᱮᱭᱟᱭ, ᱚᱸᱰᱮ ᱨᱮᱱ ᱜᱤᱫᱽᱨᱟᱹ ᱤᱧ ᱠᱷᱚᱱ ᱦᱚᱸᱠᱚ ᱞᱟᱹᱴᱩ ᱜᱮᱭᱟ᱾ ᱟᱫᱚ ᱥᱟᱹᱜᱟᱹᱭ ᱛᱮ ᱥᱟᱱᱛᱟᱞᱤ ᱥᱟᱹᱜᱟᱹᱭᱮᱢ ᱵᱟᱰᱟᱭ ᱜᱮ᱾ ᱟᱫᱚᱧ ᱪᱟᱞᱟᱜ ᱠᱟᱱᱟ ᱨᱟᱱ ᱯᱚᱪᱚᱨ᱾ ᱟᱨ ᱱᱚᱣᱟ ᱫᱚ ᱯᱷᱤᱞᱰ ᱠᱟᱱᱟ ᱟᱞᱮᱭᱟᱜ, ᱵᱚᱞ ᱯᱷᱤᱞᱰ ᱟᱞᱮ ᱴᱚᱞᱟ ᱨᱮᱭᱟᱜ᱾ ᱛᱚ ᱜᱟᱛᱮ ᱠᱚ, ᱧᱤᱫᱟᱹ ᱥᱤᱛᱩᱝ ᱠᱮᱫᱟ, ᱠᱤᱱᱛᱩ ᱦᱟᱱᱛᱮ ᱨᱮ ᱦᱟᱹᱱᱤ ᱦᱟᱹᱱᱤ ᱠᱤᱱᱛᱩ᱾ ᱟᱹᱰᱤ ᱪᱟᱸᱫᱚ᱾ ᱟᱨ ᱱᱤᱛᱚᱜ ᱥᱤᱛᱩᱝ ᱠᱮᱫᱟ, ᱫᱟᱜ ᱵᱷᱟᱜᱟᱣ ᱱᱟᱭ᱾ ᱛᱚ ᱜᱟᱛᱮ ᱠᱚ, ᱧᱮᱞ ᱯᱮ, ᱡᱩᱫᱤ ᱞᱟᱜᱟᱣ ᱞᱟᱹᱜᱤᱫ ᱱᱚᱸᱰᱮᱧ ᱜᱚᱜ ᱠᱮᱫᱟ, ᱱᱚᱸᱰᱮ ᱫᱟᱜ ᱢᱮᱱᱟᱜᱼᱟ, ᱨᱟᱱ ᱦᱮᱱᱟᱜᱼᱟ, ᱟᱨ ᱱᱚᱣᱟ ᱛᱮᱧ ᱯᱚᱪᱚᱨᱟ ᱱᱚᱜᱼᱚᱭ᱾ ᱟᱨ ᱱᱚᱣᱟ ᱚᱲᱟᱜ ᱛᱮ ᱯᱷᱳᱱ ᱦᱤᱥᱟᱹᱵ ᱠᱟᱱ, ᱱᱚᱣᱟ ᱫᱚ ᱱᱚᱝᱠᱟ ᱤᱭᱟᱹ ᱡᱚᱲᱟ, ᱟᱨ ᱱᱚᱣᱟ ᱫᱚ ᱯᱚᱪᱚᱨ ᱟᱠᱚ ᱱᱚᱣᱟ ᱛᱮ᱾ Yeah, I tried this a million times. Oh no. To get this off my mind. Yeah, yeah. ᱛᱚ ᱜᱟᱛᱮ ᱠᱚ, ᱢᱤᱫ ᱰᱨᱟᱢᱤᱧ ᱞᱟᱜᱟᱣ ᱪᱟᱵᱟ ᱠᱮᱫᱟ᱾ ᱱᱤᱭᱟᱹ ᱫᱚ ᱡᱟ ᱩᱰᱤᱡ ᱢᱮᱱᱟᱜᱼᱟ, ᱥᱟᱰᱮ ᱠᱟᱱᱟ ᱡᱟᱹᱱᱤᱡ, ᱡᱟ ᱩᱰᱤᱡ ᱢᱮᱱᱟᱜᱼᱟ᱾ ᱟᱨ ᱚᱱᱟ ᱫᱚ ᱤᱭᱟᱹ ᱨᱤᱧ ᱞᱟᱜᱟᱣᱟ, ᱵᱷᱮᱱᱰᱤ ᱠᱚᱨᱮᱧ ᱞᱟᱜᱟᱣᱟ᱾ ᱴᱷᱤᱠ ᱜᱮᱭᱟ, ᱚᱱᱟ ᱤᱭᱟᱹ ᱨᱮ, ᱞᱟᱛᱟᱨ ᱨᱮ᱾ Sometimes I feel real low. Oh no. I'm not gonna lie. Oh no. Yeah, I tried this a million times. Oh no. To get this off my mind. ᱛᱚ ᱜᱟᱛᱮ ᱠᱚ, ᱱᱤᱛᱚᱜ ᱟᱹᱰᱤ ᱨᱟᱸᱜᱟᱣ ᱥᱤᱛᱩᱝ ᱠᱮᱫᱟ ᱟᱨ ᱨᱟᱱ ᱫᱚᱧ ᱯᱚᱪᱚᱨ ᱵᱷᱟᱜᱟᱣ ᱮᱱᱟ᱾ ᱵᱷᱮᱱᱰᱤ ᱠᱚᱨᱮᱧ ᱯᱚᱪᱚᱨ ᱫᱟ ᱟᱨ ᱵᱷᱮᱱᱰᱤ ᱛᱷᱚᱲᱟ ᱜᱟᱱ ᱛᱟᱦᱮᱸ ᱠᱟᱱᱟ, ᱚᱱᱟᱧ ᱜᱚᱫ ᱟᱹᱜᱩ ᱠᱮᱫᱟ᱾ ᱱᱚᱜᱼᱚᱭ ᱵᱟᱯᱮ ᱧᱮᱞ ᱫᱟᱲᱮᱭᱟᱜ ᱠᱟᱱᱟ ᱵᱷᱮᱱᱰᱤ᱾ ᱟᱫᱚ ᱚᱱᱟ ᱪᱟᱞᱟᱣ ᱠᱟᱛᱮᱧ ᱩᱛᱩ ᱦᱚᱪᱚ ᱠᱚᱣᱟ᱾ ᱤᱧ ᱞᱟᱹᱴᱩ ᱜᱚᱧ ᱢᱮᱛᱟᱭᱟ, "ᱩᱛᱩᱭ ᱢᱮ᱾" ᱟᱨ ᱵᱷᱤᱰᱤᱭᱳ ᱫᱚ ᱱᱤᱭᱟᱹ ᱜᱮ ᱛᱟᱦᱮᱸ ᱠᱟᱱᱟ ᱛᱮᱦᱮᱧᱟᱜ ᱫᱚ᱾ ᱟᱨ ᱥᱮᱛᱟᱜ ᱠᱷᱚᱱ ᱫᱟᱠᱟ ᱵᱟᱹᱧ ᱡᱚᱢ ᱠᱟᱫᱟ, ᱟᱨ ᱱᱤᱛᱚᱜ ᱵᱟᱡᱟᱜ ᱠᱟᱱᱟ 10 ᱵᱟᱡᱮ᱾ ᱟᱫᱚ ᱪᱟᱞᱟᱣ ᱠᱟᱛᱮ ᱫᱟᱠᱟᱧ ᱡᱚᱢᱟ, ᱢᱤᱫ ᱜᱷᱟᱹᱲᱤᱡ ᱯᱷᱨᱤ ᱯᱷᱟᱭᱟᱨ ᱤᱧ ᱠᱷᱮᱞᱟᱭᱟ᱾ ᱯᱷᱨᱤ ᱯᱷᱟᱭᱟᱨ ᱨᱮ ᱨᱮᱝᱠ ᱤᱧ ᱯᱩᱥᱴᱟ, ᱟᱨ ᱤᱧᱟᱹᱜ ᱢᱮᱫ ᱨᱮᱯᱮ ᱧᱮᱞ ᱫᱟᱲᱮᱭᱟᱜ ᱠᱟᱱᱟ, ᱤᱧᱟᱹᱜ ᱰᱟᱨᱠ ᱥᱟᱨᱠᱮᱞ ᱨᱟᱠᱟᱵᱚᱜ ᱠᱟᱱᱟ ᱯᱷᱨᱤ ᱯᱷᱟᱭᱟᱨ ᱠᱷᱮᱞᱟ ᱛᱮ᱾ ᱡᱟᱹᱯᱟᱹᱭ ᱠᱟᱱᱟ, ᱡᱟᱹᱯᱟᱹᱭ ᱛᱮᱜᱮ ᱱᱚᱸᱰᱮ ᱠᱷᱮᱛ ᱨᱮ ᱫᱟᱜ ᱠᱚ ᱵᱷᱚᱨᱟᱣᱟ, ᱪᱮᱫᱟᱜ ᱡᱮ ᱥᱮᱨᱢᱟ ᱨᱮᱱᱟᱜ ᱫᱟᱜ ᱵᱟᱝ ᱦᱤᱡᱩᱜ ᱠᱟᱱ᱾ ᱛᱚ ᱜᱟᱛᱮ ᱠᱚ, ᱡᱩᱫᱤ ᱱᱤᱭᱟᱹ ᱵᱷᱤᱰᱤᱭᱳ ᱯᱮ ᱠᱩᱥᱤᱭᱟᱫᱟ ᱠᱷᱟᱡ ᱫᱚ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱥᱟᱵᱥᱠᱨᱟᱭᱤᱵ ᱞᱮᱠᱷᱟᱡ ᱯᱮ ᱪᱮᱫ ᱦᱚᱸ ᱵᱟᱝ ᱪᱟᱞᱟᱜ ᱛᱟᱯᱮᱭᱟ᱾ ᱤᱧ ᱛᱤᱱᱨᱮ ᱵᱷᱤᱰᱤᱭᱳᱧ ᱟᱯᱞᱳᱰ ᱜᱚᱫᱟ ᱵᱟᱝ, ᱮᱢ ᱜᱚᱫᱟᱹᱧ, ᱛᱤᱱᱨᱮ ᱟᱯᱮ ᱟᱹᱰᱤ ᱩᱥᱟᱹᱨᱟ ᱯᱮ ᱧᱟᱢ ᱜᱚᱫᱟ ᱟᱨ ᱯᱮ ᱧᱮᱞ ᱫᱟᱲᱮᱭᱟᱜᱼᱟ᱾ ᱤᱱᱟᱹ ᱜᱮ ᱛᱟᱦᱮᱸ ᱠᱟᱱᱟ ᱱᱚᱣᱟ ᱵᱷᱤᱰᱤᱭᱳ ᱫᱚ᱾ ᱢᱟ ᱛᱚᱵᱮ, ᱵᱟᱭ ᱵᱟᱭ, ᱴᱟᱴᱟ, ᱟᱨ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾